ᱦᱮᱞᱳ ᱭᱟᱨ, ᱥᱟᱱᱟᱢ ᱠᱚ ᱪᱮᱫ ᱞᱮᱠᱟ ᱢᱮᱱᱟᱜ ᱯᱮᱭᱟ? ᱟᱥᱟ ᱠᱚᱨᱮ ᱡᱷᱚᱛᱚ ᱜᱮ ᱱᱟᱯᱟᱭ ᱢᱮᱱᱟᱜ ᱯᱮᱭᱟ, ᱟᱨ ᱤᱧ ᱦᱚᱸ ᱱᱟᱯᱟᱭ ᱢᱤᱱᱟᱹᱧᱟ᱾ ᱟᱨ ᱛᱮᱦᱮᱧ ᱫᱚ ᱱᱚᱣᱟ ᱫᱚ ᱢᱤᱭᱩᱡᱤᱠ ᱵᱷᱤᱰᱤᱭᱳ ᱫᱚ ᱵᱟᱝ ᱠᱟᱱᱟ, ᱱᱚᱣᱟ ᱫᱚ AI video ᱪᱮᱫ ᱞᱮᱠᱟ ᱠᱚ ᱛᱮᱭᱟᱨᱟ ᱚᱱᱟᱧ ᱥᱮᱠᱷᱟᱣ ᱯᱮᱭᱟ᱾ ᱢᱟᱱᱮ ᱟᱱᱞᱤᱢᱤᱴᱮᱰ AI video, ᱠᱳᱱᱳ ᱯᱚᱭᱥᱟ ᱴᱟᱠᱟ ᱵᱟᱝ ᱞᱟᱜᱟᱜᱼᱟ, ᱯᱩᱨᱟᱹ ᱡᱟᱦᱟᱸ ᱛᱤᱱᱟᱹᱜ ᱠᱷᱩᱥᱤᱭᱟᱜ ᱯᱮ ᱛᱮᱭᱟᱨ ᱫᱟᱲᱮᱭᱟᱜᱼᱟ ᱯᱮ ᱯᱷᱨᱤ ᱛᱮ, ᱚᱱᱟᱜᱤᱧ ᱥᱮᱠᱷᱟᱣ ᱯᱮᱭᱟ᱾ ᱢᱟᱲᱟᱝ ᱡᱷᱚᱛᱚ ᱠᱷᱚᱱᱟᱜ ᱱᱚᱣᱟ ᱨᱮᱱᱟᱜ ᱥᱮᱴᱟᱯ ᱧᱮᱞ ᱛᱟᱵᱚᱱ ᱯᱮ᱾ ᱢᱟᱲᱟᱝ ᱫᱚ ᱱᱚᱣᱟ ᱟᱵᱚᱣᱟᱜ ᱡᱮᱢᱤᱱᱤ ᱞᱟᱜᱟᱜ ᱛᱟᱵᱚᱱᱟ, ᱟᱵᱚ ᱡᱮ ᱵᱷᱤᱰᱤᱭᱳ ᱯᱨᱚᱢᱯᱴ ᱚᱞᱟ ᱡᱮᱢᱤᱱᱤ ᱛᱮ, ᱡᱮᱢᱤᱱᱤ ᱵᱟᱠᱷᱟᱱ ᱪᱮᱴ GPT᱾ ᱤᱧ ᱫᱚᱧ ᱪᱮᱴ GPT ᱛᱮᱜᱮᱧ ᱚᱞᱟ᱾ ᱱᱚᱰᱮᱧ ᱞᱟᱹᱭ ᱟᱭᱟ, ᱢᱟᱱᱮ ᱯᱷᱳᱴᱳᱧ ᱮᱢᱟ ᱱᱚᱰᱮ, ᱚᱠᱟᱛᱮ ᱤᱧ ᱯᱨᱚᱢᱯᱴ ᱤᱧ ᱚᱞ ᱦᱚᱪᱚᱭᱟ, ᱤᱧ ᱱᱚᱣᱟᱧ ᱚᱞ ᱦᱚᱪᱚᱭᱟ᱾ ᱛᱮ ᱱᱚᱰᱮᱧ ᱚᱞᱟ, "আমাকে এই ভিডিওর প্রম্পট লিখে দাও।" ᱧᱮᱞ ᱠᱮᱫᱟ ᱯᱮ, ᱚᱞ ᱠᱟᱜᱼᱟᱭ, ᱵᱷᱤᱰᱤᱭᱳ ᱯᱨᱚᱢᱯᱴ ᱚᱞ ᱠᱟᱜᱼᱟᱭ ᱯᱩᱨᱟᱹ ᱪᱮᱫ ᱞᱮᱠᱟ ᱦᱩᱭᱩᱜᱼᱟ ᱥᱤᱱᱮᱢᱮᱴᱤᱠ ᱵᱷᱤᱰᱤᱭᱳ᱾ ᱛᱟᱨᱯᱚᱨᱮ ᱱᱚᱣᱟ ᱵᱚ ᱪᱤᱠᱟᱹᱭᱟ, ᱱᱚᱣᱟ ᱵᱚ ᱠᱚᱯᱤ ᱜᱚᱫ ᱠᱟᱜᱼᱟ ᱯᱩᱨᱟᱹᱴᱟᱜ ᱜᱮ᱾ ᱧᱮᱞ ᱛᱟᱵᱚᱱ ᱯᱮ, ᱛᱟᱨᱯᱚᱨ ᱯᱮ ᱟᱯᱮ ᱯᱮ ᱠᱚᱨᱟᱣᱟ᱾ ᱠᱚᱯᱤ ᱠᱟᱛᱮᱫ ᱟᱯᱮ ᱯᱮ ᱪᱟᱞᱟᱜᱼᱟ ᱯᱞᱮ ᱥᱴᱳᱨ ᱨᱮ᱾ ᱛᱮ ᱱᱚᱰᱮ ᱢᱤᱫᱴᱤᱡ ᱮᱯᱥ ᱞᱟᱜᱟᱣ ᱯᱮᱭᱟ, ᱢᱟᱱᱮ ᱟᱱᱞᱤᱢᱤᱴᱮᱰ ᱯᱮ ᱛᱮᱭᱟᱨ ᱫᱚ AI video, ᱠᱳᱱᱳ ᱴᱟᱠᱟ ᱯᱚᱭᱥᱟ ᱵᱟᱝ ᱞᱟᱜᱟᱜᱼᱟ᱾ ᱱᱚᱰᱮ ᱚᱞ ᱯᱮ ᱤᱭᱩᱴᱩᱵᱽ᱾ ᱧᱮᱞ ᱯᱮ, ᱱᱚᱰᱮ ᱚᱞ ᱢᱮᱱᱟᱜᱼᱟ ᱥᱮ, ᱦᱮᱸ, ᱱᱚᱣᱟ ᱮᱯᱴᱟᱜ ᱤᱭᱩᱴᱩᱵᱽ, ᱦᱮᱸ, ᱱᱚᱣᱟ ᱮᱯᱴᱟᱜ ᱟᱯᱮ ᱞᱟᱜᱟᱣ ᱯᱮᱭᱟ ᱟᱱᱞᱤᱢᱤᱴᱮᱰ ᱵᱷᱤᱰᱤᱭᱳ, ᱢᱟᱱᱮ ᱟᱱᱞᱤᱢᱤᱴᱮᱰ AI video ᱛᱮᱭᱟᱨ ᱠᱷᱟᱹᱛᱤᱨ᱾ ᱪᱟᱞᱟᱣ ᱠᱟᱛᱮ ᱟᱯᱮ ᱦᱚᱸ ᱰᱟᱣᱩᱱᱞᱳᱰ ᱛᱟᱵᱚᱱ ᱯᱮ᱾ ᱟᱯᱰᱮᱴ ᱮᱢ ᱠᱟᱜᱼᱟ ᱠᱚ, ᱵᱟᱹᱧ ᱟᱯᱰᱮᱴ ᱟᱠᱟᱫ ᱛᱟᱵᱚᱱᱟ᱾ ᱛᱮ ᱱᱚᱣᱟ ᱤᱧᱟᱹᱜ ᱫᱚ ᱤᱱᱥᱴᱚᱞ ᱢᱮᱱᱟᱜᱼᱟ ᱢᱟᱲᱟᱝ ᱠᱷᱚᱱᱟᱜ ᱜᱮ, ᱱᱚᱜᱼᱚᱭ ᱛᱟᱨᱟ᱾ ᱛᱮ ᱱᱚᱰᱮ ᱚᱞ ᱢᱮᱱᱟᱜᱼᱟ ᱥᱮ ᱡᱮᱱᱟᱨᱮᱴ ᱵᱷᱤᱰᱤᱭᱳ, ᱛᱮ ᱱᱚᱰᱮ ᱴᱤᱯᱟᱹᱣ ᱯᱮ᱾ ᱱᱚᱝᱠᱟ ᱜᱮ ᱧᱮᱞ ᱯᱮ, ᱟᱹᱰᱤᱜᱟᱱ ᱵᱷᱤᱰᱤᱭᱳᱧ ᱛᱮᱭᱟᱨ ᱟᱠᱟᱫᱟ, AI video᱾ ᱚᱱᱟ ᱧᱮᱞ ᱯᱮ, ᱟᱸᱡᱚᱢ ᱧᱮᱞ ᱯᱮ ᱢᱟᱲᱟᱝ᱾ ᱟᱹᱰᱤᱜᱟᱱ ᱟᱱᱞᱤᱢᱤᱴᱮᱰ ᱵᱷᱤᱰᱤᱭᱳ ᱛᱮᱭᱟᱨᱟᱢ, ᱱᱚᱰᱮ ᱫᱚ ᱠᱳᱱᱳ ᱡᱮ ᱵᱟᱝ ᱞᱟᱜᱟᱜᱼᱟ, ᱴᱟᱠᱟ ᱯᱩᱭᱥᱟᱹ ᱠᱳᱱᱳ ᱵᱟᱝ ᱞᱟᱜᱟᱜᱼᱟ, ᱤᱪᱪᱷᱟᱹ ᱢᱚᱛᱚ ᱵᱷᱤᱰᱤᱭᱳ ᱛᱮᱭᱟᱨᱟ᱾ ᱟᱫᱚ ᱱᱚᱣᱟ ᱠᱚᱫᱚᱧ ᱡᱩᱲᱟᱹᱣ ᱦᱩᱭ ᱠᱟᱜᱼᱟ, ᱛᱮᱭᱟᱨ ᱦᱩᱭ ᱠᱟᱜ ᱟᱹᱧ᱾ ᱱᱚᱣᱟ ᱡᱮᱢᱚᱱ ᱛᱮᱭᱟᱨ ᱠᱟᱹᱫᱟᱹᱧ᱾ ᱪᱚᱞᱚ, ᱵᱮᱥᱤ ᱠᱟᱛᱷᱟ ᱵᱟᱝ ᱠᱟᱛᱮᱫ ᱟᱵᱚ ᱵᱚ ᱛᱮᱭᱟᱨ ᱞᱮᱜᱮ ᱢᱤᱫᱴᱤᱡ ᱵᱷᱤᱰᱤᱭᱳ᱾ ᱱᱚᱰᱮ ᱚᱞ ᱢᱮᱱᱟᱜᱼᱟ ᱡᱮᱱᱟᱨᱮᱴ ᱵᱷᱤᱰᱤᱭᱳ᱾ ᱛᱮ ᱱᱚᱰᱮ ᱚᱱᱟ ᱯᱷᱳᱴᱳ ᱵᱚᱱ ᱮᱢᱟ, ᱚᱠᱟ ᱵᱷᱤᱰᱤᱭᱳ ᱵᱚ ᱛᱮᱭᱟᱨᱟ, ᱚᱠᱟ ᱯᱷᱨᱚᱢ ᱢᱟᱱᱮ ᱡᱮᱛᱮ᱾ ᱡᱮᱢᱚᱱ ᱱᱚᱣᱟ ᱯᱷᱳᱴᱳᱧ ᱮᱢᱟᱜ ᱱᱟ, ᱴᱤᱯᱟᱹᱣ ᱠᱤᱫᱟᱹᱧ᱾ ᱛᱮ ᱱᱚᱰᱮ ᱚᱞ ᱢᱮᱱᱟᱜᱼᱟ, ᱱᱚᱰᱮ ᱯᱨᱚᱢᱯᱴ ᱵᱚᱱ ᱮᱢᱟᱜᱼᱟ ᱱᱚᱣᱟ ᱨᱮᱱᱟᱜ᱾ ᱛᱮ ᱡᱮᱱᱟᱨᱮᱴ ᱴᱤᱯᱟᱹᱣ ᱜᱚᱫ ᱠᱟᱜᱼᱟ᱾ ᱠᱤᱪᱷᱩ ᱠᱷᱚᱱ ᱚᱯᱮᱠᱷᱟᱭ ᱯᱮ ᱱᱟᱦᱟᱜ, ᱥᱮᱨᱮᱧ ᱛᱮᱭᱟᱨ, ᱢᱟᱱᱮ ᱥᱮᱨᱮᱧ ᱫᱚ ᱵᱟᱝᱟ, ᱵᱷᱤᱰᱤᱭᱳ, ᱥᱚᱨᱤ, ᱵᱷᱤᱰᱤᱭᱳᱴᱟᱜ ᱛᱮᱭᱟᱨ ᱠᱟᱛᱮ ᱦᱤᱡᱩᱜᱼᱟ᱾ ᱟᱨ ᱱᱚᱝᱠᱟ ᱜᱮ ᱥᱚᱵ ᱫᱤᱱ ᱫᱚ ᱮᱰᱤᱴᱤᱝ ᱵᱷᱤᱰᱤᱭᱳ ᱵᱟᱹᱧ ᱮᱢ ᱫᱟᱲᱮᱭᱟᱯᱮᱭᱟ᱾ ᱱᱚᱝᱠᱟ ᱜᱮ ᱪᱮᱫ, ᱢᱟᱱᱮ ᱡᱟᱦᱟᱸ ᱛᱤᱥᱚᱜ ᱱᱟᱣᱟ ᱱᱟᱣᱟ ᱯᱷᱤᱪᱟᱨ ᱦᱤᱡᱩᱜᱼᱟ, ᱟᱯᱮ ᱪᱮᱱᱮᱞ ᱥᱟᱵᱥᱠᱨᱟᱭᱤᱵᱽ ᱠᱟᱜ ᱛᱟᱵᱚᱱ ᱯᱮ, ᱧᱟᱢᱟᱯᱮ ᱵᱷᱤᱰᱤᱭᱳ ᱫᱚ᱾ ᱮᱵᱚᱝ ᱥᱚᱵ ᱫᱤᱱ ᱫᱚ ᱵᱟᱯᱮ ᱧᱟᱢᱟ, ᱚᱠᱟ ᱠᱚ ᱵᱷᱟᱜᱮ ᱵᱷᱟᱜᱮ ᱯᱷᱤᱪᱟᱨ, ᱚᱱᱟᱜᱤᱧ ᱞᱟᱹᱭ ᱟᱯᱮᱭᱟ᱾ ᱚᱱᱟ ᱫᱚ ᱡᱷᱚᱛᱚ ᱦᱚᱲ ᱵᱟᱯᱮ ᱵᱟᱲᱟᱭᱟ, ᱱᱟᱣᱟ ᱟᱯᱰᱮᱴ ᱦᱮᱡ ᱟᱠᱟᱱᱟ, ᱤᱧᱤᱧ ᱞᱟᱹᱭᱟᱫ ᱯᱮᱭᱟ ᱢᱟᱲᱟᱝ ᱨᱮ᱾ ᱚᱱᱟ ᱠᱷᱟᱹᱛᱤᱨ ᱪᱮᱱᱮᱞ ᱥᱟᱵᱥᱠᱨᱟᱭᱤᱵᱽ ᱠᱟᱜ ᱯᱮ᱾ ᱱᱚᱰᱮ ᱫᱚ ᱟᱱᱞᱤᱢᱤᱴᱮᱰ ᱵᱷᱤᱰᱤᱭᱳ ᱯᱮ ᱛᱮᱭᱟᱨ ᱫᱟᱲᱮᱭᱟᱜᱼᱟ, ᱠᱳᱱᱳ ᱴᱟᱠᱟ ᱯᱚᱭᱥᱟ ᱵᱟᱝ ᱢᱟᱨᱟ ᱦᱩᱭᱩᱜᱼᱟ ᱮᱯᱥ ᱨᱮ, ᱟᱯᱮᱭᱟᱜ ᱤᱪᱪᱷᱟᱹ ᱢᱚᱛᱚᱱ᱾ I feel so lost right now. I know, but we'll get through this together. I feel so ᱧᱮᱞ ᱫᱟᱯᱮ, lost right now. ᱛᱮᱭᱟᱨ ᱦᱩᱭ ᱠᱟᱱ ᱛᱟᱵᱚᱱᱟ᱾ ᱢᱟᱱᱮ ᱟᱵᱚ ᱫᱚ ᱱᱚᱣᱟ ᱮᱰᱤᱴ ᱥᱚᱢᱚᱭ ᱱᱚᱣᱟ ᱥᱟᱣᱩᱱᱰ ᱫᱚᱵᱚ ᱠᱚᱢ ᱜᱚᱫ ᱠᱟᱜᱼᱟ, ᱛᱚ ᱥᱮᱨᱮᱧ ᱨᱮᱱᱟᱜ ᱥᱟᱣᱩᱱᱰ ᱞᱟᱜᱟᱣ ᱜᱚᱫ ᱠᱟᱜᱼᱟ ᱵᱚᱱ᱾ ᱵᱮᱥ ᱵᱷᱟᱜᱮ ᱧᱮᱞᱚᱜ ᱠᱟᱱᱟ ᱥᱮ ᱵᱟᱝ ᱧᱮᱞ ᱯᱮ, ᱯᱩᱨᱟᱹ HD, I know. ᱯᱩᱨᱟᱹ HD quality ᱛᱮ ᱵᱷᱤᱰᱤᱭᱳ ᱟᱹᱜᱩ ᱠᱟᱫᱟᱭ᱾ But we'll get through this together. I feel so lost right. ᱛᱮ ᱱᱚᱰᱮ ᱯᱩᱨᱟᱹ ᱰᱟᱭᱨᱮᱠᱴ ᱚᱞ ᱢᱮᱱᱟᱜᱼᱟ ᱤᱭᱩᱴᱩᱵᱽ ᱟᱯᱞᱳᱰ, ᱢᱟᱱᱮ ᱤᱭᱩᱴᱩᱵᱽ ᱨᱮ ᱰᱟᱭᱨᱮᱠᱴ ᱟᱯᱞᱳᱰᱚᱜᱼᱟ, ᱠᱤᱱᱛᱩ ᱟᱯᱮ ᱫᱚ ᱮᱰᱤᱴᱤᱝ ᱠᱟᱛᱮ ᱟᱯᱞᱳᱰ ᱯᱮ, ᱵᱷᱟᱜᱮᱜ ᱛᱟᱯᱮᱭᱟ᱾ ᱛᱮ ᱱᱚᱰᱮ ᱥᱮᱵᱷ ᱟᱯ ᱪᱤᱠᱟᱹᱛᱮ, ᱱᱚᱰᱮ ᱚᱞ ᱢᱮᱱᱟᱜᱼᱟ ᱥᱮ ᱤᱭᱩᱡᱽ ᱵᱷᱤᱰᱤᱭᱳ, ᱱᱚᱣᱟ ᱴᱤᱯᱟᱹᱣ ᱜᱚᱫ ᱠᱟᱜ ᱠᱷᱟᱱ ᱜᱮ ᱛᱮ ᱱᱚᱰᱮ ᱦᱮᱡ ᱮᱱᱟ ᱮᱰᱤᱴ ᱠᱷᱟᱹᱛᱤᱨ᱾ ᱡᱩᱫᱤ ᱱᱚᱰᱮ ᱠᱷᱚᱱ ᱡᱩᱫᱤ ᱮᱰᱤᱴ ᱥᱟᱱᱟᱭᱮᱫ ᱯᱮᱭᱟ, ᱮᱰᱤᱴ ᱟᱯᱮ, ᱵᱷᱟᱜᱮ ᱵᱷᱟᱜᱮ ᱯᱷᱤᱪᱟᱨ ᱢᱮᱱᱟᱜᱼᱟ ᱱᱚᱰᱮ ᱦᱚᱸ ᱮᱰᱤᱴ ᱞᱟᱹᱜᱤᱫ, ᱠᱤᱱᱛᱩ ᱱᱚᱰᱮ ᱠᱷᱚᱱ ᱫᱚ ᱵᱟᱝ ᱵᱷᱟᱜᱤᱜᱼᱟ, ᱠᱮᱯᱠᱟᱴ ᱨᱮ ᱮᱰᱤᱴ ᱯᱮ ᱵᱷᱟᱜᱤᱜᱼᱟ᱾ ᱛᱮ ᱱᱚᱰᱮ ᱥᱮᱵᱷ ᱢᱮᱱᱟᱜᱼᱟ ᱥᱮ ᱰᱟᱣᱩᱱᱞᱳᱰ, ᱱᱚᱰᱮ 180 ᱛᱮ ᱥᱮᱵᱷ ᱜᱚᱫ ᱠᱟᱜ ᱯᱮ᱾ ᱧᱮᱞ ᱯᱮ ᱥᱮᱵᱷ ᱮᱱ ᱛᱟᱵᱚᱱᱟ᱾ ᱟᱨ ᱱᱚᱝᱠᱟ ᱜᱮ ᱡᱩᱫᱤ ᱵᱷᱤᱰᱤᱭᱳ ᱧᱟᱢ ᱥᱟᱱᱟ ᱯᱮᱭᱟ, ᱱᱟᱣᱟ ᱱᱟᱣᱟ ᱯᱷᱤᱪᱟᱨ, ᱤᱧᱟᱹᱜ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱢᱤᱫᱴᱤᱡ ᱞᱟᱭᱤᱠ ᱮᱵᱚᱝ ᱢᱤᱫᱴᱤᱡ ᱥᱟᱵᱥᱠᱨᱟᱭᱤᱵ ᱫᱚ ᱮᱢᱟᱹᱧ ᱯᱮ᱾ ᱡᱚᱦᱟᱨ ᱜᱮ᱾